ᱳᱢ ᱥᱟᱱᱛᱤ᱾ 29/11/2022᱾ ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱥᱚᱦᱟᱜᱽ ᱨᱤᱱᱤᱡ ᱫᱟᱨᱦᱟ, ᱡᱤᱣᱤ ᱟᱯᱟᱛ ᱟᱡ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱪᱚᱨᱚᱠ ᱟᱲᱟᱝ ᱛᱮ ᱵᱤᱱᱛᱤ ᱟᱠᱚ ᱠᱟᱱᱟᱭ᱾ ᱫᱩᱞᱟᱹᱲ ᱵᱮᱴᱟ, ᱟᱯᱮ ᱫᱚ ᱢᱟᱹᱱᱢᱤ ᱠᱷᱚᱱᱟᱜ ᱫᱮᱵᱤ ᱫᱮᱵᱛᱟ ᱵᱮᱱᱟᱣ ᱦᱩᱭᱩᱜ ᱛᱟᱯᱮᱭᱟ᱾ ᱫᱩᱞᱟᱹᱲ ᱵᱮᱴᱟ, ᱟᱯᱮ ᱫᱚ ᱢᱟᱹᱱᱢᱤ ᱠᱷᱚᱱᱟᱜ ᱫᱮᱵᱤ ᱫᱮᱵᱛᱟ ᱵᱮᱱᱟᱣ ᱦᱩᱭᱩᱜ ᱛᱟᱯᱮᱭᱟ᱾ ᱚᱱᱟᱛᱮ ᱫᱮᱵᱤ ᱫᱮᱵᱛᱟ ᱠᱚᱣᱟᱜ ᱟᱹᱨᱤ ᱥᱮ ᱯᱟᱹᱨᱠᱟᱹᱣ ᱠᱚ ᱟᱯᱮ ᱨᱮ ᱟᱫᱮᱨ ᱦᱩᱭᱩᱜ ᱛᱟᱯᱮᱭᱟ᱾ ᱟᱹᱥᱩᱨᱤ ᱚᱵᱚᱜᱩᱱ ᱠᱚ ᱵᱟᱹᱜᱤᱭᱟᱜ ᱯᱮ, ᱥᱩᱫᱷᱚ ᱵᱮᱱᱟᱣ ᱯᱮ᱾ ᱫᱩᱞᱟᱹᱲ ᱵᱮᱴᱟ, ᱟᱯᱮ ᱫᱚ ᱢᱟᱹᱱᱢᱤ ᱠᱷᱚᱱᱟᱜ ᱫᱮᱵ ᱫᱮᱵᱤ ᱵᱮᱱᱟᱣ ᱦᱩᱭᱩᱜ ᱛᱟᱯᱮᱭᱟ᱾ ᱚᱱᱟᱛᱮ ᱫᱮᱵ ᱫᱮᱵᱤ ᱠᱚᱣᱟᱜ ᱟᱹᱨᱤ ᱥᱮ ᱯᱟᱹᱨᱠᱟᱹᱣ ᱠᱚ ᱟᱯᱮ ᱨᱮ ᱟᱫᱮᱨ ᱡᱚᱝ ᱦᱩᱭᱩᱜ ᱛᱟᱯᱮᱭᱟ᱾ ᱟᱹᱥᱩᱨᱤ ᱚᱵᱚᱜᱩᱱ ᱠᱚ ᱵᱟᱹᱜᱤᱭᱟᱜ ᱯᱮ, ᱥᱩᱫᱷᱚ ᱵᱮᱱᱟᱣ ᱯᱮ᱾ ᱠᱩᱠᱞᱤ ᱢᱮᱱᱟᱜᱼᱟ, ᱫᱮᱵᱤ ᱫᱮᱵᱛᱟ ᱟᱹᱨᱤ ᱟᱨ ᱯᱟᱹᱨᱠᱟᱹᱣ ᱠᱚᱨᱟᱣᱟᱱᱤᱡᱟᱜ ᱯᱚᱨᱚᱠ ᱚᱠᱟ ᱢᱤᱫ ᱠᱟᱛᱷᱟ ᱨᱮ ᱦᱩᱭ ᱫᱟᱲᱮᱭᱟᱜᱼᱟ? ᱫᱮᱵᱤ ᱫᱮᱵᱛᱟ ᱟᱹᱨᱤ ᱟᱨ ᱯᱟᱹᱨᱠᱟᱹᱣ ᱠᱚᱨᱟᱣᱟᱱᱤᱡᱟᱜ ᱯᱚᱨᱚᱠ ᱚᱠᱟ ᱢᱤᱫ ᱠᱟᱛᱷᱟ ᱨᱮ ᱦᱩᱭ ᱫᱟᱲᱮᱭᱟᱜᱼᱟ? ᱛᱮᱞᱟ, ᱠᱟᱹᱢᱤ ᱦᱚᱨᱟ ᱨᱮ᱾ ᱠᱟᱹᱢᱤ ᱦᱚᱨᱟ ᱨᱮ᱾ ᱛᱤᱱᱟᱹᱜ ᱫᱷᱟᱹᱵᱤᱡ ᱯᱩᱛᱤᱛ ᱠᱷᱚᱱ ᱯᱟᱵᱚᱱ ᱮ ᱵᱮᱱᱟᱣ ᱟᱠᱟᱱᱟ ᱟᱨ ᱛᱤᱱᱟᱹᱜ ᱜᱟᱱ ᱠᱚ ᱯᱟᱵᱚᱱ ᱵᱮᱱᱟᱣ ᱞᱟᱹᱜᱤᱫ ᱮ ᱥᱮᱵᱟᱭ ᱠᱚᱨᱟᱣ ᱟᱠᱟᱫᱼᱟ ᱟᱨ ᱛᱤᱱᱟᱹᱜ ᱜᱟᱱ ᱯᱟᱵᱚᱱ ᱵᱮᱱᱟᱣ ᱞᱟᱹᱜᱤᱫ ᱛᱮ ᱥᱮᱵᱟᱭ ᱠᱚᱨᱟᱣ ᱟᱠᱟᱫᱼᱟ, ᱱᱟᱯᱟᱭ ᱯᱩᱨᱟᱹ ᱥᱟᱹᱛ ᱮ ᱠᱚᱨᱟᱣ ᱟᱠᱟᱫᱼᱟ ᱥᱮ ᱱᱤᱛ ᱫᱷᱟᱹᱵᱤᱡ ᱟᱹᱥᱩᱨᱤ ᱵᱟᱹᱲᱤᱡ ᱜᱩᱱ ᱠᱚ ᱛᱟᱭ ᱢᱮᱱᱟᱜᱼᱟ᱾ ᱱᱤᱛ ᱫᱷᱟᱹᱵᱤᱡ ᱟᱹᱥᱩᱨᱤ ᱵᱟᱹᱲᱤᱡ ᱜᱩᱱ ᱠᱚ ᱛᱟᱭ ᱢᱮᱱᱟᱜᱼᱟ᱾ ᱱᱚᱣᱟ ᱠᱚᱫᱚ ᱡᱷᱚᱛᱚ ᱠᱟᱹᱢᱤ ᱦᱚᱨᱟ ᱨᱮᱜᱮ ᱵᱩᱡᱷᱟᱹᱣ ᱧᱟᱢᱚᱜᱼᱟ᱾ ᱟᱢᱟᱜ ᱱᱚᱣᱟ ᱫᱚ ᱤᱥᱥᱚᱨᱤᱭᱟᱹ ᱠᱟᱹᱢᱤᱦᱚᱨᱟ, ᱫᱮᱵᱤ ᱫᱮᱵᱛᱟ ᱟᱹᱨᱤ ᱠᱚ ᱥᱮ ᱯᱟᱹᱨᱠᱟᱹᱣ ᱠᱚ ᱥᱮᱪᱮᱫ ᱚᱪᱚ ᱵᱟᱠᱷᱨᱟ ᱠᱟᱱᱟ᱾ ᱟᱢᱟᱜ ᱱᱚᱣᱟ ᱫᱚ ᱤᱥᱥᱚᱨᱤᱭᱚ ᱠᱟᱹᱢᱤᱦᱚᱨᱟ, ᱫᱮᱵᱤ ᱫᱮᱵᱛᱟ ᱟᱹᱨᱤ ᱠᱚ ᱥᱮ ᱯᱟᱹᱨᱠᱟᱹᱣ ᱠᱚ ᱥᱮᱪᱮᱫ ᱚᱪᱚ ᱵᱟᱠᱷᱨᱟ ᱠᱟᱱᱟ᱾ ᱟᱢ ᱥᱟᱹᱨᱤ ᱢᱚᱛ ᱛᱮ ᱯᱩᱛᱤᱛ ᱢᱟᱹᱱᱢᱤ ᱠᱚ ᱯᱟᱵᱚᱱ ᱥᱮ ᱥᱩᱫᱷᱚ ᱵᱮᱱᱟᱣ ᱨᱮᱱᱟᱜ ᱥᱮᱵᱟᱢ ᱠᱚᱨᱟᱣᱮᱫᱼᱟ᱾ ᱟᱢ ᱥᱟᱹᱨᱤ ᱢᱚᱛ ᱛᱮ ᱯᱩᱛᱤᱛ ᱢᱟᱹᱱᱢᱤ ᱠᱚ ᱯᱟᱵᱚᱱ ᱥᱮ ᱥᱩᱫᱷᱚ ᱵᱮᱱᱟᱣ ᱨᱮᱱᱟᱜ ᱥᱮᱵᱟᱢ ᱠᱚᱨᱟᱣᱮᱫᱼᱟ᱾ ᱛᱤᱱᱟᱹᱜ ᱫᱷᱟᱹᱵᱤᱡ ᱯᱩᱛᱤᱛ ᱠᱷᱚᱱ ᱯᱟᱵᱚᱱ ᱮ ᱵᱮᱱᱟᱣ ᱟᱠᱟᱱᱟ ᱟᱨ ᱛᱤᱱᱟᱹᱜ ᱜᱟᱱ ᱯᱟᱵᱚᱱ ᱵᱮᱱᱟᱣ ᱞᱟᱹᱜᱤᱫ ᱛᱮ ᱥᱮᱵᱟᱢ ᱠᱚᱨᱟᱣ ᱟᱠᱟᱫᱼᱟ, ᱱᱟᱯᱟᱭ ᱯᱩᱨᱟᱹᱥᱟᱹᱛ ᱮ ᱠᱚᱨᱟᱣ ᱟᱠᱟᱫᱼᱟ ᱥᱮ ᱵᱟᱝ, ᱱᱤᱛ ᱦᱟᱹᱵᱤᱡ ᱟᱹᱥᱩᱨᱤ ᱵᱟᱹᱲᱤᱡ ᱜᱩᱱ ᱠᱚ ᱢᱮᱱᱟᱜᱼᱟ, ᱱᱚᱣᱟ ᱠᱚᱫᱚ ᱡᱷᱚᱛᱚ ᱠᱟᱹᱢᱤ ᱦᱚᱨᱟ ᱨᱮᱜᱮ ᱵᱩᱡᱷᱟᱹᱣ ᱧᱟᱢᱚᱜᱼᱟ᱾ ᱟᱢᱟᱜ ᱱᱚᱣᱟ ᱫᱚ ᱤᱥᱥᱚᱨᱤᱭᱚ ᱠᱟᱹᱢᱤ ᱦᱚᱨᱟ ᱠᱟᱱᱟ, ᱫᱮᱵᱤ ᱫᱮᱵᱛᱟ ᱟᱹᱨᱤ ᱠᱚ ᱥᱮ ᱯᱟᱹᱨᱠᱟᱹᱣ ᱠᱚ ᱥᱮᱪᱮᱫ ᱚᱪᱚ ᱵᱟᱠᱷᱨᱟ ᱠᱟᱱᱟ᱾ ᱟᱢ ᱥᱟᱹᱨᱤ ᱢᱚᱛ ᱛᱮ ᱯᱩᱛᱤᱛ ᱢᱟᱹᱱᱢᱤ ᱠᱚ ᱯᱟᱵᱚᱱ ᱥᱮ ᱥᱩᱫᱽᱫᱷᱚ ᱵᱮᱱᱟᱣ ᱨᱮᱱᱟᱜ ᱥᱮᱵᱟᱢ ᱠᱚᱨᱟᱣᱮᱫᱼᱟ᱾ ᱥᱮᱨᱮᱧ ᱢᱮᱱᱟᱜᱼᱟ, ᱡᱚᱦᱟᱨ ᱜᱚᱸᱥᱟᱭ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ, ᱛᱷᱩᱢ ᱡᱚᱦᱟᱨ, ᱛᱷᱩᱢ ᱡᱚᱦᱟᱨ᱾ ᱡᱤᱣᱤ ᱜᱤᱫᱟᱹᱨ ᱠᱚᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱵᱟᱵᱟ ᱥᱟᱶ ᱟᱹᱰᱤ ᱱᱟᱯᱟᱭ ᱢᱟᱱᱟᱣ ᱵᱟᱛᱟᱣ ᱠᱟᱛᱮ ᱛᱟᱦᱮᱱ ᱦᱩᱭᱩᱜᱼᱟ᱾ ᱵᱟᱵᱟ ᱥᱟᱶ ᱟᱹᱰᱤ ᱱᱟᱯᱟᱭ ᱢᱟᱱᱟᱣ ᱵᱟᱛᱟᱣ ᱠᱟᱛᱮ ᱛᱟᱦᱮᱱ ᱦᱩᱭᱩᱜᱼᱟ᱾ ᱛᱤᱥ ᱦᱚᱸ ᱚᱠᱚᱭ ᱦᱚᱸ ᱫᱩᱠ ᱟᱞᱚᱢ ᱮᱢᱟ ᱠᱚᱣᱟ᱾ ᱛᱤᱥ ᱦᱚᱸ ᱚᱠᱚᱭ ᱦᱚᱸ ᱫᱩᱠ ᱟᱞᱚᱢ ᱮᱢᱟ ᱠᱚᱣᱟ᱾ ᱵᱟᱵᱟ ᱥᱟᱶ ᱟᱹᱰᱤ ᱱᱟᱯᱟᱭ ᱢᱟᱱᱟᱣ ᱵᱟᱛᱟᱣ ᱠᱟᱛᱮ ᱛᱟᱦᱮᱱ ᱦᱩᱭᱩᱜᱼᱟ᱾ ᱛᱤᱥ ᱦᱚᱸ ᱚᱠᱚᱭ ᱦᱚᱸ ᱫᱩᱠ ᱟᱞᱚᱢ ᱮᱢᱟ ᱠᱚᱣᱟ᱾ ᱫᱚᱥᱟᱨ, ᱵᱟᱵᱟ ᱴᱷᱮᱱ ᱠᱷᱚᱱ ᱯᱩᱨᱟᱹ ᱛᱷᱩᱢ ᱦᱟᱛᱟᱣ, ᱥᱩᱫᱷᱚ ᱵᱮᱱᱟᱣ ᱨᱮᱱᱟᱜ ᱯᱩᱨᱟᱹ ᱥᱟᱹᱛ ᱠᱚᱨᱟᱣ ᱦᱩᱭᱩᱜ ᱛᱟᱢᱟ᱾ ᱚᱯᱚᱵᱤᱛᱨᱚ ᱨᱮᱱᱟᱜ ᱪᱚᱴ ᱛᱤᱥ ᱦᱚᱸ ᱟᱞᱚᱢ ᱡᱚᱢᱟ᱾ ᱱᱚᱣᱟ ᱠᱷᱚᱱᱟᱜ ᱟᱹᱰᱤ ᱥᱟᱵᱫᱷᱟᱱ ᱨᱮ ᱛᱟᱦᱮᱱ ᱢᱮ᱾ ᱵᱟᱵᱟ ᱴᱷᱮᱱ ᱠᱷᱚᱱ ᱯᱩᱨᱟᱹ ᱛᱷᱩᱢ ᱦᱟᱛᱟᱣ, ᱥᱩᱫᱷᱚ ᱵᱮᱱᱟᱣ ᱨᱮᱱᱟᱜ ᱯᱩᱨᱟᱹ ᱥᱟᱹᱛ ᱠᱚᱨᱟᱣ ᱦᱩᱭᱟᱢᱟ᱾ ᱚᱯᱚᱵᱤᱛᱨᱚᱛᱟ ᱨᱮᱱᱟᱜ ᱪᱚᱴ ᱛᱤᱥ ᱦᱚᱸ ᱟᱞᱚᱢ ᱡᱚᱢᱟ᱾ ᱱᱚᱣᱟ ᱠᱷᱚᱱᱟᱜ ᱟᱹᱰᱤ ᱥᱟᱵᱫᱷᱟᱱ ᱨᱮ ᱛᱟᱦᱮᱱ ᱢᱮ᱾ ᱛᱷᱩᱢ ᱢᱮᱱᱟᱜᱼᱟ, ᱢᱟᱹᱞᱤᱠᱟᱱᱟ ᱨᱮᱱᱟᱜ ᱩᱱᱩᱭᱦᱟᱹᱨ ᱛᱮ ᱫᱟᱲᱮ ᱠᱚ ᱚᱰᱟᱨ ᱚᱝᱥᱟᱨ ᱪᱟᱞᱟᱣ ᱟᱹᱱᱤᱡ ᱱᱤᱡᱚᱨᱟᱡᱽ ᱟᱹᱭᱫᱟᱹᱨᱤᱭᱟᱹ ᱵᱷᱟᱹᱵᱤᱜ ᱢᱮ᱾ ᱢᱟᱹᱞᱤᱠᱟᱱᱟ ᱨᱮᱱᱟᱜ ᱩᱱᱩᱭᱦᱟᱹᱨ ᱛᱮ ᱫᱟᱲᱮ ᱠᱚ ᱚᱰᱟᱨ ᱚᱝᱥᱟᱨ ᱪᱟᱞᱟᱣ ᱟᱹᱱᱤᱡ ᱱᱤᱡᱚᱨᱟᱡᱽ ᱟᱹᱭᱫᱟᱹᱨᱤᱭᱟᱹ ᱵᱷᱟᱹᱵᱤᱜ ᱢᱮ᱾ ᱵᱟᱵᱟ ᱴᱷᱮᱱ ᱠᱷᱚᱱ ᱡᱟᱦᱟᱸ ᱜᱮ ᱫᱟᱲᱮ ᱠᱚᱢ ᱧᱟᱢ ᱟᱠᱟᱣᱱᱟ, ᱚᱱᱟ ᱥᱟᱱᱟᱢ ᱫᱟᱲᱮ ᱠᱚ ᱠᱟᱹᱢᱤ ᱨᱮ ᱞᱟᱜᱟᱣ ᱢᱮ᱾ ᱚᱠᱛᱚ ᱡᱚᱛᱷᱟᱛ ᱨᱮ ᱫᱟᱲᱮ ᱠᱚ ᱠᱟᱹᱢᱤ ᱨᱮ ᱞᱟᱜᱟᱣ ᱢᱮ᱾ ᱵᱟᱵᱟ ᱴᱷᱮᱱ ᱠᱷᱚᱱ ᱡᱟᱦᱟᱸ ᱜᱮ ᱫᱟᱲᱮ ᱠᱚᱢ ᱧᱟᱢ ᱟᱠᱟᱣᱱᱟ, ᱚᱱᱟ ᱥᱟᱱᱟᱢ ᱫᱟᱲᱮ ᱠᱚ ᱠᱟᱹᱢᱤ ᱨᱮ ᱞᱟᱜᱟᱣ ᱢᱮ᱾ ᱚᱠᱛᱚ ᱡᱚᱛᱷᱟᱛ ᱨᱮ ᱫᱟᱲᱮ ᱠᱚ ᱠᱟᱹᱢᱤ ᱨᱮ ᱞᱟᱜᱟᱣ ᱢᱮ᱾ ᱥᱩᱢᱩᱝ ᱢᱟᱹᱞᱤᱠᱟᱱᱟ ᱟᱢᱟᱜ ᱩᱱᱩᱭᱦᱟᱹᱨ ᱨᱮ ᱫᱚᱦᱚ ᱠᱟᱛᱮ ᱚᱰᱟᱨ ᱢᱮ, ᱛᱟᱦᱚᱞᱮ ᱠᱷᱟᱱ ᱫᱟᱲᱮ ᱠᱚ ᱟᱢᱟᱜ ᱚᱰᱟᱨ ᱮ ᱵᱟᱛᱟᱣᱟ᱾ ᱥᱩᱢᱩᱝ ᱢᱟᱹᱞᱤᱠᱟᱱᱟ ᱟᱢᱟᱜ ᱩᱭᱦᱟᱹᱨ ᱨᱮ ᱫᱚᱦᱚ ᱠᱟᱛᱮ ᱚᱰᱟᱨ ᱢᱮ, ᱛᱟᱦᱚᱞᱮ ᱫᱟᱲᱮ ᱠᱚ ᱟᱢᱟᱜ ᱚᱰᱟᱨ ᱮ ᱵᱟᱛᱟᱣᱟ᱾ ᱡᱩᱫᱤ ᱠᱚᱢᱡᱳᱨ ᱠᱟᱛᱮ ᱚᱰᱟᱨᱟᱢ, ᱛᱚ ᱵᱟᱝ ᱮ ᱵᱟᱛᱟᱣᱟ᱾ ᱵᱟᱵᱟ ᱫᱟᱫᱟ ᱛᱟᱹᱠᱤᱱ ᱥᱟᱱᱟᱢ ᱜᱤᱫᱟᱹᱨ ᱠᱚ ᱢᱟᱹᱞᱤᱠ ᱠᱤᱱ ᱵᱮᱱᱟᱣᱮᱫ ᱠᱚᱣᱟ, ᱠᱚᱢᱡᱳᱨ ᱫᱚ ᱵᱟᱝ᱾ ᱵᱟᱵᱟ ᱫᱟᱫᱟ ᱛᱟᱹᱠᱤᱱ ᱥᱟᱱᱟᱢ ᱜᱤᱫᱽᱨᱟᱹ ᱠᱚᱜᱮ ᱢᱟᱹᱞᱤᱠ ᱠᱤᱱ ᱵᱮᱱᱟᱣᱮᱫ ᱠᱚᱣᱟ, ᱠᱚᱢᱡᱳᱨ ᱫᱚ ᱵᱟᱝ᱾ ᱡᱷᱚᱛᱚ ᱜᱤᱫᱟᱹᱨ ᱠᱚᱛᱟᱭ ᱨᱟᱡᱟ ᱜᱤᱫᱟᱹᱨ ᱠᱚ, ᱪᱮᱫᱟᱜ ᱥᱮ ᱱᱤᱡᱮ ᱨᱟᱡᱽ ᱨᱮ ᱟᱢᱟᱜ ᱡᱟᱱᱟᱢ ᱥᱟᱹᱦᱤ ᱠᱟᱱᱟ᱾ ᱪᱮᱫᱟᱜ ᱥᱮ ᱱᱤᱡᱮ ᱨᱟᱡᱽ ᱨᱮ ᱟᱢᱟᱜ ᱡᱟᱱᱟᱢ ᱥᱟᱹᱦᱤ ᱠᱟᱱᱟ᱾ ᱱᱚᱣᱟ ᱡᱟᱱᱟᱢ ᱥᱟᱹᱦᱤ ᱚᱠᱚᱭ ᱦᱚᱸ ᱵᱟᱝᱠᱚ ᱨᱮᱡ ᱦᱟᱛᱟᱣ ᱫᱟᱲᱮᱭᱟᱜᱼᱟ᱾ ᱱᱚᱣᱟ ᱡᱟᱱᱟᱢ ᱥᱟᱹᱦᱤ ᱚᱠᱚᱭ ᱦᱚᱸ ᱵᱟᱝ ᱠᱚ ᱨᱮᱡ ᱦᱟᱛᱟᱣ ᱫᱟᱲᱮᱭᱟᱜᱼᱟ᱾ ᱦᱤᱛᱞᱟᱹᱭ ᱢᱮᱱᱟᱜᱼᱟ, ᱯᱮ ᱠᱟᱞ ᱵᱟᱲᱟᱭ ᱟᱹᱱᱤᱡ ᱩᱭᱦᱟᱹᱨ ᱨᱮ ᱛᱷᱤᱨ ᱛᱟᱦᱮᱸ ᱠᱟᱛᱮ ᱥᱟᱱᱟᱢᱟᱜ ᱠᱟᱹᱢᱤ ᱢᱮ ᱛᱚ ᱡᱤᱛᱠᱟᱹᱨ ᱧᱟᱢ ᱟᱠᱟᱢ ᱛᱟᱦᱮᱱᱟ᱾ ᱯᱮ ᱠᱟᱞ ᱵᱟᱰᱟᱭ ᱟᱹᱱᱤᱡ ᱩᱭᱦᱟᱹᱨ ᱨᱮ ᱛᱷᱤᱨ ᱛᱟᱦᱮᱸ ᱠᱟᱛᱮ ᱥᱟᱱᱟᱢᱟᱜ ᱠᱟᱹᱢᱤ ᱢᱮ ᱛᱚ ᱡᱤᱛᱠᱟᱹᱨ ᱧᱟᱢ ᱟᱠᱟᱢ ᱛᱟᱦᱮᱱᱟ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾